ᱱᱩᱭ ᱦᱚᱸ ᱠᱩᱨᱩᱢᱩᱴᱩ ᱨᱮ ᱞᱟᱦᱟᱭᱮᱱᱟ᱾ ᱟᱨ ᱫᱤᱱ ᱠᱟᱞᱚᱢ ᱦᱚᱸ ᱤᱧ ᱨᱮᱱ ᱜᱤᱫᱽᱨᱟᱹ ᱦᱚᱸ ᱪᱟᱞᱟᱜ ᱱᱤᱛᱚᱜ ᱟᱡ ᱜᱚᱜᱚ᱾ ᱤᱧ ᱦᱚᱧ ᱢᱮᱛᱟ ᱫᱮᱭᱟ, ᱢᱟ ᱠᱩᱨᱩᱢᱩᱴᱩ ᱢᱮ᱾ ᱦᱮᱸ, ᱴᱷᱤᱠ ᱜᱮᱭᱟ᱾ ᱟᱹᱰᱤ ᱠᱚᱥᱴᱚ ᱞᱮ ᱛᱟᱦᱮᱸ ᱠᱟᱱᱟ᱾ ᱤᱧ ᱛᱮᱦᱮᱧ ᱡᱟᱦᱟᱸ ᱟᱥᱟᱢ ᱯᱩᱞᱤᱥ ᱨᱮ ᱥᱤᱞᱮᱠᱥᱚᱱ ᱠᱟᱱ, ᱛᱚ ᱱᱚᱣᱟ ᱫᱚ ᱤᱧ ᱟᱹᱰᱤ ᱜᱚᱨᱚᱵᱽ ᱤᱧ ᱟᱹᱭᱠᱟᱹᱣ ᱮᱫᱟ᱾ ᱪᱮᱫᱟᱜ ᱥᱮ ᱤᱧ ᱢᱮᱛᱟᱜ ᱢᱮ 2018 ᱠᱷᱚᱱᱟᱜ ᱤᱧ ᱯᱨᱤᱯᱮᱭᱟᱨ ᱠᱟᱱᱟ᱾ ᱛᱚ ᱤᱧ ᱠᱷᱚᱱᱟᱜ ᱯᱨᱤᱯᱮᱭᱟᱨ ᱠᱷᱚᱱ ᱱᱤᱛ ᱫᱷᱟᱹᱵᱤᱡ ᱛᱮ, ᱱᱤᱛ ᱫᱷᱟᱹᱵᱤᱡ ᱥᱤᱞᱮᱠᱥᱚᱱ ᱧᱟᱢ ᱠᱟᱜᱼᱟ ᱱᱤᱛ ᱛᱮ᱾ ᱟᱨ ᱱᱚᱣᱟ ᱨᱮᱭᱟᱜ ᱟᱹᱰᱤ ᱜᱮ ᱤᱧ ᱦᱚᱸ ᱠᱚᱴᱷᱳᱨ ᱯᱚᱨᱤᱥᱨᱚᱢ ᱞᱮᱫᱟ᱾ ᱮᱱᱛᱮᱫ ᱰᱤᱯᱷᱮᱱᱥ ᱞᱟᱭᱤᱱ ᱮᱢ ᱪᱟᱞᱟᱜ ᱠᱷᱟᱡ, ᱯᱟᱲᱦᱟᱣ ᱥᱟᱶ ᱥᱟᱶᱛᱮ ᱯᱷᱤᱡᱤᱠᱮᱞᱤ ᱦᱚᱸ ᱞᱟᱜᱟᱜ ᱠᱟᱱᱟ᱾ ᱟᱨ ᱪᱮᱫᱟᱜ ᱥᱮ ᱱᱤᱡᱮᱨᱟᱜ ᱢᱚᱱᱳᱵᱷᱟᱵ ᱠᱮᱴᱮᱡ ᱠᱟᱛᱮ ᱤᱧ ᱛᱮᱦᱮᱧ ᱱᱚᱣᱟ ᱯᱞᱟᱴᱯᱷᱚᱨᱢ ᱨᱮᱧ ᱥᱮᱴᱮᱨ ᱫᱟᱲᱮ ᱠᱟᱣᱫᱟ᱾ ᱟᱨ ᱮᱱᱛᱮ ᱟᱹᱰᱤ ᱜᱮ ᱚᱱᱠᱟ ᱫᱩᱠ ᱛᱟᱞᱟ ᱛᱮᱜᱮ ᱥᱮ ᱠᱚᱥᱴᱚ ᱛᱟᱞᱟ ᱛᱮᱜᱮ ᱯᱟᱨᱚᱢ ᱦᱮᱡ ᱟᱠᱟᱱᱟ᱾ ᱛᱚ ᱱᱚᱣᱟ ᱯᱷᱤᱡᱤᱠᱮᱞᱤ ᱴᱨᱮᱱᱤᱝ ᱥᱮ ᱥᱚᱴᱷᱤᱠ ᱥᱚᱢᱚᱭ ᱚᱠᱛᱮ ᱨᱮ ᱵᱟᱨᱦᱮ ᱠᱚᱨᱮ ᱦᱚᱸ ᱠᱟᱹᱢᱤ ᱠᱚ ᱦᱩᱭᱩᱜ ᱠᱟᱱ ᱛᱟᱦᱮᱸᱱᱟ᱾ ᱴᱟᱠᱟ ᱯᱚᱭᱥᱟ ᱨᱮᱭᱟᱜ ᱦᱚᱸ ᱞᱟᱹᱠᱛᱤ᱾ ᱛᱚ ᱚᱱᱟ ᱠᱚ ᱛᱟᱞᱟ ᱛᱮᱜᱮ ᱯᱷᱤᱡᱤᱠᱮᱞᱤ ᱦᱚᱸ ᱯᱨᱮᱠᱴᱤᱥ ᱦᱚᱸᱧ ᱠᱚᱨᱟᱣᱮᱫ ᱠᱟᱱ ᱛᱟᱦᱮᱱᱟ ᱟᱨ ᱥᱴᱟᱰᱤ ᱦᱚᱸ᱾ ᱛᱚ ᱛᱮᱦᱮᱧ ᱤᱧ ᱱᱚᱣᱟ ᱯᱞᱟᱴᱯᱷᱚᱨᱢ ᱨᱮ ᱪᱷᱚᱭ ᱡᱚᱱ ᱢᱮᱱᱟᱜ ᱞᱮᱭᱟ᱾ ᱛᱚ ᱛᱟᱦᱮᱸ ᱠᱟᱱᱟᱞᱮ ᱥᱟᱛ ᱡᱚᱱ᱾ ᱛᱚ ᱤᱧ ᱜᱚᱜᱚ ᱪᱟᱞᱟᱣᱮᱱ 2024 ᱨᱮ ᱵᱟᱹᱲᱤᱡ ᱮᱱᱟ᱾ ᱡᱟᱦᱟᱸᱭ ᱤᱧ ᱠᱟᱹᱴᱤᱡ ᱤᱧ ᱛᱟᱦᱮᱸ ᱠᱟᱱ ᱚᱠᱛᱮ ᱨᱮᱫᱚ ᱵᱟᱦᱨᱮ ᱠᱚᱨᱮ ᱦᱚᱸ ᱦᱟᱹᱡᱨᱤ ᱠᱚᱭ ᱠᱟᱹᱢᱤ ᱵᱟᱲᱟᱭᱮᱫ ᱠᱟᱱ ᱛᱟᱦᱮᱱᱟ᱾ ᱤᱱᱠᱟᱹ ᱵᱟᱹᱭ ᱵᱟᱹᱭ ᱛᱮ ᱢᱤᱫ ᱵᱟᱨ ᱟᱭᱟᱜ ᱦᱩᱫᱤᱥ ᱠᱚᱛᱮ ᱢᱤᱫ ᱵᱟᱨ ᱩᱯᱟᱹᱭ ᱥᱮᱸᱫᱽᱨᱟ ᱩᱰᱩᱠ ᱠᱟᱛᱮᱫ ᱦᱚᱲᱟᱜ ᱦᱟᱥᱟ ᱠᱚᱨᱮ ᱠᱷᱮᱛᱤ ᱵᱟᱹᱛᱤ ᱞᱟᱜᱟᱣ ᱠᱟᱛᱮᱫ ᱴᱟᱠᱟ ᱯᱚᱭᱥᱟ ᱟᱨᱡᱟᱣ ᱠᱟᱛᱮᱫ ᱛᱮ ᱤᱧ ᱦᱚᱸ ᱥᱮ ᱟᱞᱮ ᱵᱚᱭᱦᱟ ᱠᱚᱦᱚᱸᱭ ᱯᱟᱲᱦᱟᱣ ᱦᱚᱪᱚ ᱠᱮᱫ ᱞᱮᱭᱟ᱾ ᱟᱨ ᱚᱱᱠᱟ ᱞᱮᱠᱟᱛᱮ ᱛᱮᱦᱮᱧ ᱪᱮᱫ ᱚᱲᱟᱜ ᱨᱮᱭᱟᱜ ᱥᱟᱯᱳᱨᱴ ᱞᱮᱠᱟ ᱛᱮᱦᱚᱸ ᱤᱧ ᱦᱚᱸᱭ ᱛᱮᱦᱮᱧ ᱥᱚᱯᱷᱚᱞ ᱫᱟᱲᱮ ᱠᱟᱫᱟ᱾ ᱡᱟᱦᱟᱸ ᱠᱩᱠᱢᱩ ᱛᱮ ᱛᱟᱦᱮᱸ ᱠᱟᱱ ᱥᱮ ᱛᱮᱦᱮᱧ ᱥᱚᱯᱷᱚᱞ ᱫᱟᱲᱮᱭᱟᱫᱟ, ᱱᱚᱣᱟ ᱨᱮᱫᱚ ᱥᱟᱨᱦᱟᱣ ᱤᱧ ᱮᱢ ᱠᱮᱭᱟ ᱤᱧ ᱵᱟᱵᱟ ᱜᱮ᱾ ᱪᱮᱫᱟᱜ ᱩᱱᱤᱜᱮ ᱠᱟᱹᱴᱤᱡ ᱠᱷᱚᱡ ᱩᱱᱤᱭᱟᱜ ᱠᱩᱠᱢᱩ ᱦᱚᱸ ᱛᱟᱦᱮᱸ ᱠᱟᱱ ᱛᱟᱭᱟ ᱯᱟᱥᱮᱡ, ᱤᱧ ᱨᱮᱱ ᱠᱚᱲᱟ ᱥᱮ ᱤᱧ ᱨᱮᱱ ᱜᱤᱫᱽᱨᱟᱹ ᱢᱤᱫᱴᱮᱡ ᱱᱚᱝᱠᱟᱱᱟᱜ ᱯᱚᱡᱤᱥᱚᱱ ᱨᱮ ᱦᱤᱡᱩᱜ᱾ ᱟᱨ ᱤᱧ ᱨᱮ ᱵᱟᱹᱦᱩ ᱢᱮᱱᱟᱭᱟ, ᱟᱨ ᱵᱚᱭᱦᱟ ᱢᱮᱱᱟᱭᱟ, ᱵᱚᱭᱦᱟ ᱨᱮᱱ ᱵᱟᱹᱦᱩ ᱢᱮᱱᱟᱭᱟ, ᱟᱨ ᱜᱤᱫᱽᱨᱟᱹ᱾ ᱵᱟᱹᱦᱩ ᱫᱚ? ᱤᱧᱟᱹᱜ ᱠᱳᱣᱟᱞᱤᱯᱷᱤᱠᱮᱥᱚᱱ ᱫᱚ ᱵᱤᱮ ᱯᱷᱳᱨᱛᱷ ᱥᱮᱢᱤᱥᱴᱟᱨ ᱫᱷᱟᱹᱨᱤᱡ᱾ ᱛᱚ ᱩᱱᱠᱩ ᱦᱚᱸ ᱤᱧ ᱥᱮᱫ ᱠᱷᱚᱱ ᱟᱹᱰᱤ ᱥᱟᱨᱦᱟᱣ ᱤᱧ ᱮᱢᱟ ᱠᱚ ᱠᱟᱱᱟ᱾ ᱪᱮᱫᱟᱜ ᱥᱮ ᱛᱮᱦᱮᱧ ᱤᱧ ᱱᱚᱝᱠᱟᱱ ᱯᱞᱟᱴᱯᱷᱚᱨᱢ ᱨᱮ ᱥᱮᱴᱮᱨᱮᱱ, ᱛᱚ ᱱᱩᱠᱩ ᱠᱚ ᱫᱤᱥᱟᱹ ᱠᱤᱫᱤᱧ ᱛᱮ ᱮᱱᱛᱮ ᱱᱚᱝᱠᱟᱱᱟᱜ ᱢᱤᱫᱴᱮᱡ ᱟᱢᱟᱜ ᱞᱟᱭᱤᱯᱷ ᱚᱠᱟ ᱞᱮᱠᱟᱛᱮ ᱜᱨᱳᱜ ᱛᱟᱢ ᱥᱮ ᱢᱤᱫᱴᱮᱡ ᱢᱚᱡᱽ ᱯᱞᱟᱴᱯᱷᱚᱨᱢ ᱨᱮᱢ ᱦᱤᱡᱩᱜ, ᱛᱚ ᱚᱱᱟ ᱟᱢ ᱵᱟᱢ ᱪᱤᱱᱛᱟᱹ ᱵᱷᱟᱵᱽᱱᱟ ᱞᱮᱠᱷᱟᱡ ᱫᱚ ᱟᱢ ᱢᱤᱫᱴᱮᱡ ᱦᱚᱲ ᱥᱮ ᱵᱷᱚᱵᱤᱥᱥᱚᱛ ᱵᱟᱝ ᱵᱮᱱᱟᱜ ᱛᱟᱢᱟ, ᱠᱮᱨᱤᱭᱟᱨ ᱵᱟᱝ ᱵᱮᱱᱟᱜ ᱛᱟᱢᱟ᱾ ᱛᱚ ᱚᱱᱟ ᱤᱭᱟᱹᱛᱮ ᱢᱮᱱᱫᱟ ᱩᱱᱠᱩ ᱠᱚᱦᱚᱸ ᱡᱟᱛᱮ ᱚᱠᱚᱭ ᱫᱚ ᱵᱟᱹᱲᱤᱡ ᱰᱟᱦᱟᱨ ᱨᱮ ᱢᱮᱱᱟᱜ ᱠᱚ ᱥᱮ ᱵᱟᱹᱲᱤᱡ ᱰᱟᱦᱟᱨ ᱛᱮᱠᱚ ᱟᱹᱭᱩᱨᱚᱜ ᱠᱟᱱ, ᱛᱚ ᱱᱚᱝᱠᱟᱱᱟᱜ ᱰᱟᱦᱟᱨ ᱛᱮᱠᱚ ᱟᱹᱭᱩᱨᱚᱜ ᱢᱟ᱾ ᱟᱨ ᱚᱠᱚᱭ ᱫᱚ ᱱᱤᱛᱚᱜ ᱠᱩᱨᱩᱢᱩᱴᱩ ᱨᱮᱠᱚ ᱪᱷᱩᱴᱟᱹᱣ ᱟᱠᱟᱱ ᱰᱤᱯᱷᱮᱱᱥ ᱞᱟᱭᱤᱱ ᱨᱮ ᱦᱤᱡᱩᱜ ᱞᱟᱹᱜᱤᱫ, ᱛᱚ ᱩᱱᱠᱩ ᱵᱟᱠᱷᱨᱟ ᱫᱚ ᱱᱤᱭᱟᱹᱜᱤᱧ ᱢᱮᱱ ᱠᱮᱭᱟ, ᱡᱟᱛᱮ ᱩᱱᱠᱩ ᱦᱚᱸ ᱴᱷᱤᱠ ᱢᱚᱡᱽ ᱛᱮᱠᱚ ᱯᱨᱮᱠᱴᱤᱥᱚᱜ ᱢᱟ, ᱯᱨᱮᱠᱴᱤᱥ ᱥᱟᱞᱟᱜ ᱛᱮ ᱥᱴᱟᱰᱤ ᱦᱚᱸ ᱠᱚ ᱞᱟᱦᱟ ᱤᱫᱤ ᱢᱟ, ᱮᱱᱛᱮ ᱵᱟᱱᱟᱨ ᱜᱮ ᱯᱨᱚᱭᱳᱡᱚᱱ ᱠᱟᱱᱟ᱾ ᱟᱨ ᱚᱱᱟ ᱠᱚ ᱪᱮᱥᱴᱟ ᱞᱮᱠᱷᱟᱡ, ᱠᱩᱨᱩᱢᱩᱴᱩ ᱞᱮᱠᱷᱟᱡ ᱠᱚ ᱱᱤᱦᱟᱹᱛ ᱜᱮ ᱩᱱᱠᱩ ᱦᱚᱸ ᱥᱚᱯᱷᱚᱞ ᱠᱚ ᱧᱟᱢᱟ᱾ ᱟᱨ ᱱᱚᱣᱟ ᱡᱮ ᱵᱚᱞᱮ ᱱᱚᱣᱟ ᱠᱟᱹᱢᱤ ᱨᱮ ᱵᱟᱝ ᱥᱚᱯᱷᱚᱞᱚᱜ ᱚᱱᱠᱟᱱ ᱠᱟᱛᱷᱟ ᱫᱚ ᱵᱟᱝ ᱠᱟᱱᱟ, ᱱᱤᱦᱟᱹᱛ ᱜᱮ ᱥᱚᱯᱷᱚᱞᱚᱜᱼᱟ᱾ ᱚᱱᱮ ᱠᱚ ᱢᱮᱱ ᱠᱟᱣᱫᱟ ᱞᱮᱠᱟ, ᱞᱟᱜᱤ ᱛᱷᱟᱠᱞᱮ ᱞᱟᱜᱮ, ᱠᱮᱛᱤᱭᱟᱣ ᱱᱟ ᱠᱷᱟᱭ᱾ ᱛᱚ ᱱᱚᱣᱟ ᱫᱚ ᱥᱟᱹᱨᱤ ᱠᱟᱛᱷᱟ ᱠᱟᱱᱟ᱾ ᱤᱧ ᱛᱮᱦᱮᱧ ᱡᱟᱦᱟᱸᱧ ᱥᱚᱯᱷᱚᱞᱮᱱ, ᱤᱧ ᱦᱚᱸ ᱱᱚᱝᱠᱟ ᱜᱤᱧ ᱵᱩᱡᱷᱟᱹᱣᱮᱫ ᱠᱟᱱ ᱛᱟᱦᱮᱱᱟ, ᱤᱧ ᱫᱚ ᱵᱟᱹᱧ ᱫᱟᱲᱮᱭᱟᱜᱼᱟ ᱢᱮᱱ ᱠᱟᱛᱮ᱾ ᱛᱚ ᱛᱮᱦᱮᱧ ᱤᱧ ᱥᱚᱯᱷᱚᱞ ᱫᱟᱲᱮᱭᱟᱫᱟ ᱛᱮ ᱤᱧ ᱵᱩᱡᱷᱟᱹᱣ ᱠᱮᱫᱟ ᱥᱮ ᱡᱟᱦᱟᱸᱭ ᱪᱮᱥᱴᱟᱭᱟ, ᱩᱱᱤ ᱱᱤᱦᱟᱹᱛ ᱜᱮ ᱥᱚᱯᱷᱚᱞᱚᱜᱼᱟᱭ᱾ ᱫᱚ ᱱᱚᱝᱠᱟ ᱵᱷᱩᱞ ᱠᱚᱱᱥᱮᱯᱴ ᱢᱮᱛᱟᱜ ᱢᱮ, ᱡᱩᱨᱤ ᱡᱚᱝ ᱠᱟᱛᱮᱫ ᱫᱚ ᱵᱟᱭ